ᱮ ᱵᱟ᱾ ᱪᱮᱫ ᱵᱟᱹᱦᱩ ᱭᱟ? ᱮ ᱵᱟ, ᱪᱮᱫ ᱢᱟᱥᱮ? ᱦᱚᱸ᱾ ᱪᱚᱰᱤ ᱞᱤᱧ ᱛᱟᱥᱮ ᱞᱮᱫ, ᱵᱟᱹᱞᱤᱧ ᱧᱟᱢᱮᱫ, ᱚᱠᱟ ᱟᱠᱟᱱ ᱛᱟᱯᱮ? ᱪᱮᱫ ᱵᱤᱱ ᱛᱟᱥᱮ ᱞᱮᱫᱼᱟ ᱵᱟᱹᱦᱩ? ᱮ ᱵᱟ, ᱪᱚᱰᱤ᱾ ᱪᱚᱰᱤ? ᱮ ᱵᱟᱹᱦᱩ, ᱚᱱᱟ ᱪᱚᱰᱤ ᱫᱚ ᱪᱮᱫ ᱠᱟᱱᱟ? ᱮ ᱵᱟ, ᱚᱱᱟ ᱫᱚ ᱚᱱᱮ ᱦᱩᱰᱤᱧ ᱦᱩᱰᱤᱧᱟᱜ ᱚᱱᱮ ᱠᱚ ᱦᱚᱨᱚᱜ ᱫᱚ᱾ ᱮ ᱵᱟᱹᱦᱩ, ᱪᱮᱫ ᱠᱚᱵᱤᱱ ᱞᱟᱹᱭᱮᱫᱼᱟ? ᱪᱮᱫ ᱫᱚ ᱦᱩᱰᱤᱧ ᱦᱩᱰᱤᱧᱟᱜ ᱚᱱᱮ ᱠᱚ ᱦᱚᱨᱚᱜ ᱫᱚ? ᱞᱟᱹᱭᱮᱫᱼᱟ ᱵᱤᱱ ᱪᱚᱰᱤ᱾ ᱮ ᱵᱟ, ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱱᱚᱰᱮ ᱠᱚ ᱦᱚᱨᱚᱜ ᱫᱚ, ᱱᱚᱰᱮ᱾ ᱮ ᱵᱟᱹᱦᱩ, ᱮ ᱵᱟᱹᱦᱩ᱾ ᱥᱟᱞᱟ ᱨᱟᱹᱜᱤ ᱜᱮᱢ ᱵᱩᱡᱷᱟᱹᱣ ᱪᱟᱵᱟᱭᱟ᱾ ᱱᱚᱣᱟ ᱦᱟᱲᱟᱢ ᱵᱚᱭᱚᱥ ᱨᱮ ᱤᱧ ᱪᱮᱫ ᱤᱧ ᱡᱤᱨᱟᱹᱣ ᱧᱚᱜᱚᱜᱼᱟ? ᱤᱧ ᱜᱮ ᱠᱩᱲᱤ ᱞᱮᱠᱟ ᱠᱚ ᱠᱷᱟᱴᱟᱣ ᱦᱚᱪᱚᱧ ᱫᱚ᱾ ᱡᱩᱣᱟᱹᱱ ᱮᱱᱟᱭ ᱩᱱᱤ ᱪᱩᱨᱠᱟᱹ, ᱮᱱᱛᱮ ᱨᱮᱦᱚᱸᱧ ᱢᱮᱛᱟᱭ ᱠᱟᱱᱟ, "ᱭᱟ ᱵᱟᱹᱵᱩ, ᱵᱟᱯᱞᱟᱜ ᱢᱮᱥᱮ", ᱵᱟᱯᱞᱟ ᱜᱮ ᱵᱟᱭ ᱨᱮᱵᱮᱱᱟ᱾ ᱟᱨ ᱩᱱᱤ ᱦᱩᱰᱤᱧᱤᱡ ᱴᱚᱬᱤᱭᱟ, ᱩᱱᱤ ᱴᱚᱬᱤᱭᱟ ᱢᱟ, ᱭᱟ, ᱠᱚᱞᱮᱡᱮᱜᱼᱟ ᱢᱮᱱᱛᱮ ᱚᱱᱠᱟ ᱥᱮ ᱯᱷᱤᱨ ᱯᱷᱤᱨᱮ ᱩᱰᱟᱹᱣ ᱵᱟᱲᱟᱜᱼᱟ᱾ ᱨᱟᱹᱜᱤ ᱜᱤᱧ ᱵᱩᱡᱷᱟᱹᱣ ᱪᱟᱵᱟ ᱠᱮᱜᱼᱟ, ᱭᱟ, ᱠᱩᱲᱤ ᱠᱟᱹᱢᱤ ᱦᱚᱸ ᱡᱚᱛᱚ ᱤᱧ ᱜᱤᱧ ᱠᱟᱹᱢᱤᱭᱟ ᱥᱮ? ᱫᱟᱠᱟ ᱟᱹᱠᱤᱱ ᱢᱮ, ᱩᱛᱩ ᱟᱹᱠᱤᱱ ᱢᱮ, ᱟᱹᱠᱤᱱ ᱠᱤᱱ ᱡᱚᱢᱟ, ᱯᱮᱸᱫᱟ ᱨᱮᱠᱤᱱ ᱡᱚᱫᱚᱜᱼᱟ ᱟᱨ ᱠᱤᱱ ᱩᱴᱷᱟᱹᱜᱼᱟ᱾ ᱱᱚᱣᱟ ᱢᱟ ᱥᱚᱨᱠᱟᱨ ᱦᱳᱴᱮᱞ ᱠᱤᱱ ᱧᱟᱢ ᱟᱠᱟᱫᱼᱟ ᱛᱚ᱾ ᱦᱮᱡ ᱠᱮᱜᱼᱟ ᱠᱤᱱ ᱦᱟᱸᱜ, ᱛᱮᱦᱮᱧ ᱫᱚ ᱩᱛᱤ ᱪᱩᱨ ᱱᱟᱦᱟᱜ ᱤᱧ ᱨᱚᱦᱮᱫ ᱠᱤᱱᱟ ᱱᱟᱦᱟᱜ ᱭᱟ᱾ ᱪᱮᱫ ᱞᱮᱠᱟ ᱩᱛᱩᱢ ᱤᱥᱤᱱ ᱠᱮᱜᱼᱟ? ᱟᱹᱰᱤ ᱡᱳᱨ ᱫᱟᱠᱟ ᱢᱟ ᱨᱮᱸᱜᱮᱡ ᱟᱹᱜᱩ ᱞᱤᱫᱤᱧ ᱛᱟᱦᱮᱸᱫ ᱫᱚ᱾ ᱦᱳᱭᱟ, ᱦᱳᱭᱟ, ᱪᱚᱯᱚᱡᱟᱢ ᱱᱟᱦᱟᱜ ᱤᱥᱤᱱ ᱠᱟᱜ ᱵᱤᱱᱟ᱾ ᱢᱮᱛᱟᱢ ᱠᱟᱹᱱᱟᱹᱧ ᱵᱟᱯᱞᱟ ᱢᱮᱭᱟ, ᱵᱟᱯᱞᱟ ᱢᱟ ᱜᱚᱛᱨᱚᱞᱚᱜ ᱠᱟᱱ ᱛᱟᱢᱟ᱾ ᱮ ᱵᱟ, ᱵᱟᱯᱞᱟ ᱦᱩᱭᱩᱜ ᱜᱮᱭᱟ ᱱᱟᱦᱟᱜ ᱥᱮ, ᱦᱟᱯᱮ ᱥᱮ᱾ ᱦᱟᱯᱮ ᱥᱮ? ᱭᱟ, ᱟᱢ ᱵᱚᱭᱚᱥ ᱨᱮᱱ ᱠᱚᱲᱟ ᱜᱤᱫᱽᱨᱟᱹ ᱠᱚ ᱵᱟᱯᱞᱟᱭᱮᱱ ᱛᱮᱠᱚ ᱵᱟᱞᱟ ᱥᱟᱠᱟ ᱠᱮᱜᱼᱟ, ᱟᱢ ᱫᱚ ᱵᱟᱯᱞᱟ ᱥᱮᱱ ᱜᱮ ᱵᱟᱢ ᱢᱮᱱᱟ᱾ ᱭᱟ, ᱱᱚᱣᱟ ᱦᱟᱲᱟᱢ ᱵᱚᱭᱚᱥ ᱨᱮ ᱤᱧᱤᱧ ᱪᱚᱸᱫᱟ ᱟᱹᱵᱤᱱ ᱠᱟᱱ ᱫᱚ ᱵᱮᱥ ᱵᱤᱱ ᱵᱩᱡᱷᱟᱹᱣᱮᱜᱼᱟ? ᱨᱮᱵᱮᱱ ᱜᱮ ᱵᱟᱢ ᱨᱮᱵᱮᱱ ᱠᱟᱱ ᱫᱚ, ᱟᱢ ᱨᱮᱵᱮᱱ ᱦᱩᱸ ᱛᱮᱱ ᱦᱩᱭ ᱢᱮᱥᱮ, ᱛᱤᱱᱟᱹᱜ ᱤᱧ ᱟᱹᱜᱩᱣᱟᱢᱟ᱾ ᱦᱮᱸ, ᱱᱟᱥᱮᱱᱟᱜ ᱵᱟᱠᱷᱟᱱ ᱩᱭᱦᱟᱹᱨ ᱯᱮ, ᱭᱟ, ᱱᱩᱭ ᱦᱟᱲᱟᱢ ᱦᱚᱲᱮ ᱠᱚᱥᱴᱚᱜ ᱠᱟᱱᱟ, ᱚᱱᱟ ᱠᱚᱢᱟ ᱵᱟᱝ ᱡᱚᱢ ᱤᱫᱤ ᱵᱤᱱᱟ᱾ ᱦᱮᱡ ᱮᱱᱟ ᱠᱤᱱ, ᱞᱟᱹᱭᱮᱫᱼᱟ ᱠᱤᱱ, "ᱮ ᱵᱟ, ᱩᱛᱩᱢ ᱤᱥᱤᱱ ᱠᱮᱜᱼᱟ ᱥᱮ ᱵᱟᱝᱟ?" ᱱᱚᱜᱼᱚᱭ ᱛᱟᱠᱚ ᱚᱲᱟᱜ ᱫᱚ᱾ ᱦᱳᱭ, ᱦᱳᱭ᱾ ᱛᱤᱸᱜᱩ ᱞᱮᱱ ᱢᱮ ᱠᱟᱹᱴᱤᱡ, ᱵᱟᱵᱟ ᱠᱟᱹᱴᱤᱡ᱾ ᱮ ᱵᱟ, ᱵᱟᱵᱟ, ᱱᱩᱭ ᱚᱠᱚᱭ ᱟᱹᱜᱩ ᱟᱠᱟᱫᱮᱭᱟ? ᱪᱮᱫ ᱛᱮᱱᱤᱭᱟ? ᱫᱮᱞᱟ ᱩᱰᱩᱠ ᱞᱮᱱ ᱢᱮᱥᱮ, ᱱᱩᱭ ᱚᱠᱚᱭᱤᱧ ᱟᱹᱜᱩ ᱟᱠᱟᱫᱮᱭᱟ᱾ ᱟᱢ ᱧᱮᱞ ᱢᱮᱭᱟᱢ ᱠᱷᱟᱱ ᱵᱟᱵᱟ ᱱᱟᱜ ᱯᱩᱨᱟᱹ ᱨᱟᱹᱥᱠᱟᱹ ᱩᱛᱟᱹᱨᱚᱜ ᱟᱭ᱾ ᱵᱟᱲᱟᱭ ᱠᱮᱜᱼᱟᱢ? ᱦᱮᱸᱛᱮ ᱟᱴᱚᱬᱤᱭᱟ, ᱱᱩᱭ ᱫᱚ ᱚᱠᱚᱭ? ᱮ ᱵᱟ, ᱮ ᱵᱟ, ᱱᱩᱭ ᱫᱚ ᱚᱠᱚᱭ? ᱮ ᱵᱟ, ᱱᱩᱭ ᱫᱚ, ᱟᱫᱚ ᱱᱩᱭ ᱫᱚ ᱵᱟᱹᱦᱩ ᱠᱟᱱᱟᱭ᱾ ᱵᱟᱹᱦᱩ ᱠᱟᱱᱟᱭ? ᱦᱳᱭ᱾ ᱦᱮᱸ ᱟᱴᱚᱬᱤᱭᱟ, ᱟᱢ ᱫᱚ ᱞᱟᱡᱟᱣ ᱥᱚᱨᱚᱢ ᱢᱮᱱᱟᱜ ᱛᱟᱢᱟ ᱥᱮᱭᱟ? ᱭᱟ, ᱟᱢ ᱫᱟᱫᱟ ᱪᱩᱨᱠᱟᱹ ᱫᱚ ᱢᱮᱱᱟᱭ ᱜᱮᱭᱟ, ᱟᱢ ᱫᱚᱢ ᱟᱹᱛᱠᱤᱨ ᱟᱹᱜᱩ ᱜᱚᱫ ᱠᱟᱫᱮᱭᱟ ᱵᱟᱹᱦᱩ᱾ ᱮ ᱵᱟ, ᱟᱫᱚ ᱵᱟᱹᱧ ᱟᱹᱜᱩᱭᱟ ᱥᱮ? ᱮ ᱵᱟ, ᱟᱢ ᱜᱮ ᱢᱟᱱᱮ ᱪᱩᱨᱠᱟᱹ ᱛᱟᱹᱞᱤᱧ ᱢᱟ ᱫᱤᱱ ᱦᱤᱞᱳᱜ ᱢᱟᱱᱮ ᱫᱟᱠᱟ ᱡᱚᱢ ᱞᱤᱧ ᱫᱩᱲᱩᱵ ᱟᱠᱟᱱ ᱥᱮ ᱤᱱᱟᱹ ᱵᱟᱹᱦᱩ ᱠᱟᱛᱷᱟ ᱜᱮ ᱢᱮᱛᱟᱞᱤᱧ᱾ ᱚᱱᱟᱛᱮ ᱛᱮᱦᱮᱧ ᱤᱧ ᱨᱟᱹᱜᱤᱭᱮᱱ ᱛᱮ ᱢᱟᱱᱮ ᱦᱟᱱᱮ ᱤᱭᱟᱹ ᱡᱟᱛᱨᱟ ᱦᱩᱭᱩᱜ ᱠᱟᱱ ᱛᱟᱦᱮᱸ ᱦᱟᱱᱮ ᱤᱴᱟᱹᱦᱟᱹᱨ ᱨᱮ, ᱚᱸᱰᱮ ᱡᱟᱛᱨᱟ ᱢᱤᱫ ᱧᱤᱫᱟᱹ ᱞᱤᱧ ᱧᱮᱞ ᱠᱮᱫ ᱛᱮ ᱛᱮᱦᱮᱧ ᱥᱮᱛᱟᱜ ᱞᱤᱧ ᱦᱮᱡ ᱮᱱᱟ ᱱᱚᱜᱼᱚᱭ᱾ ᱮ ᱫᱟᱫᱟ, ᱱᱩᱭ ᱵᱟᱵᱟᱭ ᱨᱟᱹᱜᱤᱜ ᱠᱟᱱᱟ᱾ ᱵᱟᱹᱦᱩᱧ ᱟᱹᱜᱩ ᱠᱮᱫᱮ ᱠᱷᱟᱱ ᱵᱟᱵᱟᱭ ᱨᱟᱹᱜᱤᱜ ᱠᱟᱱᱟ᱾ ᱟᱡ ᱜᱮ, ᱦᱳᱭ ᱯᱟᱨᱟ, ᱟᱡ ᱜᱮ ᱫᱤᱱ ᱦᱤᱞᱳᱜ ᱨᱚᱦᱮᱫ ᱞᱟᱝ ᱛᱟᱦᱮᱸᱫ ᱵᱟᱹᱦᱩ ᱠᱷᱟᱹᱛᱤᱨ᱾ ᱟᱨ ᱱᱚᱰᱮ ᱛᱮᱦᱮᱧ ᱥᱮᱴᱮᱨ ᱠᱮᱫᱮ ᱠᱷᱟᱱ ᱱᱚᱜᱼᱚ ᱱᱚᱝᱠᱟᱭ ᱨᱚᱦᱮᱫᱮᱜᱼᱟ᱾ ᱭᱟ, ᱟᱸᱡᱚᱢ ᱢᱮ, ᱟᱢ ᱢᱟ ᱱᱚᱜᱼᱚᱭ ᱦᱟᱞᱮ ᱜᱮᱢ ᱠᱚᱞᱮᱡᱮᱜᱼᱟ, ᱚᱱᱟ ᱠᱷᱟᱹᱛᱤᱨ ᱛᱮ ᱤᱧ ᱫᱚ ᱟᱢ ᱫᱟᱫᱟ ᱪᱩᱨᱠᱟᱹᱧ ᱢᱮᱛᱟᱭ ᱠᱟᱱ ᱛᱟᱦᱮᱸᱫ ᱵᱟᱯᱞᱟ ᱠᱟᱛᱷᱟ ᱫᱚ᱾ ᱟᱢ ᱫᱚᱢ ᱵᱩᱡᱷᱟᱹᱣᱮᱱᱟ ᱟᱢ, ᱟᱨᱦᱚᱸ ᱡᱩᱫᱤ ᱦᱚᱸᱢ ᱟᱹᱜᱩ ᱠᱮᱫᱮᱭᱟ ᱱᱩᱭ᱾ ᱭᱟ, ᱟᱫᱚ ᱢᱮᱫ ᱫᱚ ᱪᱮᱫ ᱚᱲᱟᱜ ᱨᱮᱢ ᱟᱠᱟ ᱦᱚᱴᱚ ᱠᱟᱜ ᱛᱟᱢ ᱛᱟᱦᱮᱸᱫ? ᱭᱟ, ᱧᱮᱞ ᱧᱮᱞ ᱠᱟᱛᱮ ᱵᱟᱢ ᱟᱹᱜᱩ ᱞᱮᱫᱮᱭᱟ? ᱱᱩᱭ ᱢᱟ ᱚᱠᱟ ᱞᱮᱠᱟᱭ ᱧᱮᱞᱚᱜ ᱠᱟᱱ ᱫᱚ, ᱦᱟᱱᱮ ᱢᱚᱪᱟ ᱩᱵ ᱠᱚ ᱧᱮᱞᱚᱜ ᱠᱟᱱ ᱛᱟᱭᱟ᱾ ᱮ ᱵᱟ, ᱠᱟᱛᱷᱟ ᱠᱟᱹᱴᱤᱡ ᱵᱟᱢ ᱵᱩᱡᱷᱟᱹᱣ ᱫᱟᱲᱮᱭᱟᱜ ᱠᱟᱱᱟ ᱪᱮᱫᱟᱜ? ᱱᱮᱛᱟᱨ ᱫᱚ ᱢᱟᱱᱮ ᱢᱚᱪᱟ ᱨᱮᱦᱚᱸ ᱠᱚ ᱩᱵ ᱟᱠᱚ ᱠᱟᱱᱟ ᱱᱮᱛᱟᱨ ᱠᱩᱲᱤ ᱫᱚ᱾ ᱱᱮᱛᱟᱨ ᱠᱩᱲᱤ ᱫᱚ᱾ ᱟᱢᱟᱜ ᱡᱳᱨ ᱡᱳᱨᱮᱢ ᱞᱟᱹᱭᱮᱜᱼᱟ, ᱱᱩᱭ ᱟᱸᱡᱚᱢᱟᱭ ᱵᱟᱠᱷᱟᱱ ᱪᱮᱫ ᱠᱚ ᱵᱷᱟᱹᱵᱤᱭᱟ ᱞᱟᱹᱭ ᱢᱮ? ᱡᱟᱦᱟᱱᱟᱜ ᱜᱮ ᱵᱷᱟᱹᱵᱤ ᱦᱚᱪᱚᱱᱟ, ᱤᱧ ᱫᱚ ᱱᱚᱣᱟ ᱚᱲᱟᱜ ᱨᱤᱱᱤᱡ ᱜᱟᱨᱰᱤᱭᱟᱱ ᱠᱟᱹᱱᱟᱹᱧ ᱥᱮ ᱪᱤᱞᱤ ᱠᱟᱱᱟ? ᱤᱧ ᱡᱟᱦᱟᱱ ᱠᱚ ᱜᱮᱵᱤᱱ ᱟᱹᱜᱩᱣᱟᱹᱧᱟ, ᱪᱮᱫ ᱩᱱᱠᱩ ᱜᱮ ᱤᱧ ᱠᱤᱢᱤᱱ ᱢᱮᱱᱛᱮᱧ ᱢᱟᱱᱟᱣ ᱠᱚᱣᱟ? ᱵᱟᱝᱟ, ᱵᱟᱝᱟ, ᱤᱧ ᱫᱚ ᱵᱟᱹᱧ ᱢᱟᱱᱟᱣ ᱫᱟᱲᱮᱭᱟᱠᱚᱣᱟ ᱚᱱᱠᱟ ᱫᱚ᱾ ᱮ ᱵᱟ, ᱠᱟᱛᱷᱟ ᱠᱟᱹᱴᱤᱡ ᱵᱩᱡᱷᱟᱹᱣ ᱢᱮ, ᱱᱩᱭ ᱫᱚ ᱵᱮᱥ ᱜᱮᱭᱟᱭ᱾ ᱮ ᱫᱟ, ᱟᱢ ᱵᱟᱵᱟ ᱠᱟᱹᱴᱤᱡ ᱵᱩᱡᱷᱟᱹᱣ ᱧᱚᱜ ᱟᱭ ᱢᱮᱥᱮ᱾ ᱮ ᱵᱟ᱾ ᱨᱟᱹᱜᱤᱜ ᱠᱟᱱᱟ᱾ ᱦᱚᱯᱚᱱ ᱵᱟᱹᱵᱩ ᱡᱮᱛᱮ ᱵᱮᱲᱟ ᱟᱹᱜᱩ ᱠᱟᱫᱮᱭᱟ, ᱟᱫᱚ ᱱᱩᱭ ᱜᱮᱵᱚ ᱵᱟᱹᱦᱩ ᱢᱮᱱᱛᱮ ᱵᱚ ᱢᱟᱱᱟᱣ ᱦᱟᱛᱟᱲᱮᱭᱟ᱾ ᱵᱟᱹᱦᱩ ᱢᱮᱱᱛᱮ ᱵᱚᱱ ᱢᱟᱱᱟᱣᱮᱭᱟ᱾ ᱦᱮᱸ ᱪᱩᱨᱠᱟᱹ, ᱤᱧ ᱢᱟᱧ ᱞᱟᱹᱭᱟᱢ ᱠᱟᱱ ᱛᱟᱦᱮᱱ ᱟᱢ ᱵᱟᱯᱞᱟᱜ ᱢᱮ, ᱟᱢ ᱢᱟ ᱵᱟᱢ ᱵᱟᱯᱞᱟ ᱫᱟᱲᱮᱭᱟᱜᱼᱟ᱾ ᱱᱩᱭ ᱴᱚᱬᱭᱟᱭ ᱟᱹᱜᱩ ᱠᱟᱫᱮ ᱠᱷᱟᱱ ᱫᱚ ᱩᱠᱤᱞᱟᱹᱛᱤ ᱜᱚᱫᱮᱭᱟᱢ, ᱱᱩᱭ ᱜᱮᱵᱚᱱ ᱵᱟᱹᱦᱩᱭᱮᱭᱟ᱾ ᱵᱟᱝᱟ ᱵᱟ, ᱟᱫᱚ ᱡᱮᱛᱮ ᱵᱮᱲᱟ ᱦᱚᱯᱚᱱ ᱵᱟᱹᱵᱩ ᱟᱹᱜᱩ ᱠᱟᱫᱮᱭᱟ, ᱟᱫᱚ ᱱᱟᱦᱟᱜ ᱟᱞᱟᱝ ᱦᱚᱸ ᱪᱮᱫ ᱞᱟᱝ ᱞᱟᱹᱭ ᱠᱮᱭᱟ? ᱟᱞᱟᱝ ᱦᱚᱸ ᱪᱮᱫ ᱞᱟᱝ ᱞᱟᱹᱭᱟ? ᱦᱮᱸ ᱴᱚᱬᱭᱟ, ᱟᱢ ᱢᱟ ᱠᱚᱞᱮᱡᱮᱢ ᱪᱟᱞᱟᱜ ᱠᱟᱱ ᱛᱟᱦᱮᱸᱫ, ᱥᱟᱞᱟ ᱵᱟᱹᱫᱽ ᱵᱚᱱᱫᱚ ᱠᱟᱛᱮ ᱜᱟᱹᱰᱤᱧ ᱚᱰᱚᱠ ᱠᱟᱜ ᱢᱮᱭᱟ, ᱟᱢ ᱫᱚ ᱪᱮᱫ ᱚᱞᱚᱜ ᱫᱚ ᱠᱟᱥᱟ ᱠᱮᱫ ᱢᱮᱭᱟ? ᱵᱟᱝᱟ, ᱮ ᱵᱟ, ᱟᱞᱚᱢ ᱨᱟᱹᱜᱤᱜᱼᱟ ᱥᱮ᱾ ᱵᱟᱯᱞᱟ ᱜᱮ ᱴᱷᱟᱠ ᱴᱷᱟᱠᱟᱣ ᱜᱚᱫ ᱱᱟᱭ᱾ ᱟᱞᱚᱢ ᱨᱟᱹᱜᱤᱜᱼᱟ, ᱱᱤᱛᱚᱜ ᱟᱹᱜᱩ ᱢᱟᱧ ᱟᱹᱜᱩ ᱦᱩᱭ ᱠᱟᱫᱮᱭᱟ, ᱟᱫᱚ ᱱᱤᱛᱚᱜ ᱤᱫᱤ ᱦᱚᱴᱚ ᱠᱟᱹᱧ ᱥᱮ᱾ ᱚᱱᱠᱟ ᱢᱟ ᱵᱟᱭ ᱜᱟᱱᱚᱜᱼᱟ, ᱚᱲᱟᱜ ᱨᱮᱠᱚ ᱮᱜᱮᱨᱮᱭᱟ ᱱᱟᱦᱟᱜ᱾ ᱭᱟ, ᱪᱮᱫ ᱦᱚᱸ ᱟᱹᱣᱨᱤ ᱪᱤᱠᱟᱹ, ᱤᱫᱤ ᱦᱚᱴᱚ ᱠᱟᱭ ᱢᱮ᱾ ᱵᱟᱝᱟ, ᱮ ᱫᱟ, ᱢᱟ ᱫᱟ, ᱟᱢ ᱵᱩᱡᱷᱟᱹᱣᱟᱭ ᱢᱮᱥᱮ, ᱟᱢᱟᱜ᱾ ᱟᱫᱚ ᱨᱟᱹᱜᱤ ᱠᱚᱫᱚ ᱢᱤᱫ ᱫᱷᱟᱨᱮ ᱥᱟᱦᱟ ᱠᱟᱛᱮ ᱫᱚᱦᱚ ᱠᱟᱜ ᱢᱮ᱾ ᱵᱟᱵᱟ ᱦᱚᱯᱚᱱ ᱵᱟᱵᱩ ᱵᱷᱩᱞ ᱦᱩᱭ ᱠᱟᱜᱼᱟ, ᱟᱫᱚ ᱦᱟᱸᱜ ᱱᱤᱛᱚᱜ ᱵᱚ ᱤᱫᱤ ᱨᱩᱣᱟᱹᱲᱟ, ᱢᱟᱱᱮ ᱞᱟᱡᱟᱣ ᱯᱟᱠᱟᱲ, ᱟᱵᱚ ᱜᱮᱵᱚ ᱞᱟᱡᱟᱣ ᱯᱟᱠᱟᱲᱚᱜᱼᱟ᱾ ᱟᱵᱚ ᱜᱮᱵᱚᱱ ᱞᱟᱡᱟᱣ ᱯᱟᱠᱟᱲᱚᱜᱼᱟ᱾ ᱭᱟ, ᱢᱟ ᱛᱚᱵᱮ ᱟᱹᱵᱤᱱ ᱜᱮ ᱚᱲᱟᱜ ᱵᱤᱱ ᱫᱩᱣᱟᱹᱨ ᱵᱤᱱ, ᱤᱧᱟᱹᱜ ᱠᱟᱛᱷᱟ ᱢᱟ ᱵᱟᱝ ᱪᱟᱹᱞᱩᱜᱼᱟ, ᱦᱟᱲᱟᱢ ᱦᱚᱲᱟᱜ ᱠᱟᱛᱷᱟ ᱫᱚ ᱱᱮᱛᱟᱨ ᱫᱚ ᱪᱟᱹᱞᱩᱜ ᱠᱟᱱᱟ ᱥᱮ ᱪᱮᱫ? ᱢᱮᱛᱟᱫ ᱢᱤᱭᱟᱹᱧ ᱟᱢ ᱵᱟᱯᱞᱟᱜ ᱢᱮ, ᱤᱧᱟᱹᱜ ᱠᱟᱛᱷᱟ ᱢᱟ ᱵᱟᱭ ᱟᱸᱡᱚᱢᱟ᱾ ᱮ ᱵᱟᱹᱵᱩ, ᱦᱚᱸ ᱫᱟ᱾ ᱢᱟ ᱟᱫᱚ ᱟᱭᱳ ᱢᱟ ᱵᱟᱹᱪᱩᱜ ᱠᱟᱫᱮᱭᱟ, ᱵᱟᱹᱦᱩ ᱫᱚ ᱵᱷᱤᱛᱤᱨ ᱥᱮᱱ ᱜᱮ ᱤᱫᱤᱭ ᱢᱮ᱾ ᱦᱳᱭ, ᱫᱮᱞᱟ ᱦᱤᱡᱩᱜ ᱵᱷᱤᱛᱤᱨ ᱥᱮᱱ᱾ ᱤᱧ ᱦᱟᱯᱮ ᱱᱚᱛᱮ ᱵᱟᱲᱜᱮ ᱥᱮᱫ ᱨᱤᱧ ᱛᱟᱦᱮᱸ ᱦᱟᱛᱟᱲ ᱞᱮᱱ ᱜᱮ᱾ ᱮ ᱫᱟ, ᱚᱱᱟ ᱢᱟᱥᱮ ᱨᱟᱠᱟᱵ ᱟᱹᱞᱤᱧ ᱵᱤᱱ᱾ ᱮ ᱜᱚ, ᱪᱮᱫ ᱮᱢ ᱫᱟᱫᱟ ᱫᱟᱫᱟ? ᱪᱮᱫ ᱤᱧ ᱫᱟᱫᱟ? ᱮ ᱜᱚ, ᱟᱢ ᱦᱚᱸᱢ ᱫᱟᱫᱟᱭ ᱠᱟᱱ ᱫᱚ᱾ ᱩᱱᱤ ᱫᱚ ᱦᱚᱧᱦᱟᱨ ᱢᱮ ᱠᱟᱱ ᱫᱚᱭ᱾ ᱟᱨ ᱦᱟᱱᱟ ᱨᱟᱠᱟᱵ ᱮᱢ ᱞᱟᱹᱭᱟᱭ ᱠᱟᱱᱟ᱾ ᱪᱷᱤ, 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 ᱪᱷᱤ᱾ ᱨᱟᱠᱟᱵᱮᱫ ᱛᱟᱢᱟ᱾ ᱩᱱᱤ᱾ ᱭᱟ, ᱴᱚᱬᱭᱟ ᱵᱟᱹᱦᱩ ᱟᱹᱰᱤ ᱠᱚᱲᱟᱭᱤᱡ ᱛᱟᱞᱮ ᱫᱚᱭᱟ, ᱟᱹᱰᱤ ᱯᱷᱩᱨᱛᱤ᱾ ᱤᱧ ᱫᱩᱧ ᱵᱷᱟᱹᱵᱤᱭᱮᱫ ᱛᱟᱦᱮᱸᱫ ᱯᱟᱞᱮ ᱚᱠᱟ ᱞᱮᱠᱟᱱᱤᱡ ᱟᱹᱜᱩ ᱠᱟᱫᱮᱭᱟ, ᱵᱟᱠᱷᱟᱱ ᱟᱹᱰᱤ ᱠᱚᱲᱟᱭᱤᱡ ᱠᱟᱱᱟᱭ ᱭᱟ᱾ ᱡᱟᱹᱦᱩ, ᱡᱟᱹᱦᱩ ᱭᱟ, ᱴᱚᱬᱭᱟ ᱢᱤᱫᱴᱟᱝ ᱟᱹᱜᱩ ᱧᱟᱢ ᱠᱟᱫᱮ ᱛᱟᱵᱚᱱᱟ᱾ ᱭᱟ, ᱱᱩᱠᱤᱱ ᱜᱤᱫᱽᱨᱟᱹ ᱱᱚᱣᱟ ᱠᱩᱸᱫᱟᱹ ᱛᱤᱱᱟᱹᱜ ᱤᱧ ᱤᱭᱟᱹ ᱛᱤᱧ ᱟᱹᱜᱩ ᱦᱚᱪᱚ ᱟᱠᱟᱫ ᱠᱤᱱ ᱛᱟᱦᱮᱸᱫ, ᱱᱩᱠᱤᱱ ᱢᱟ ᱱᱚᱣᱟ ᱠᱚ ᱢᱟᱠᱤᱱ ᱰᱷᱤᱞᱟᱹᱣ ᱪᱟᱵᱟ ᱠᱮᱫ ᱫᱚ᱾ ᱢᱟᱥᱮ, ᱱᱮᱛᱟᱨ ᱡᱮ ᱱᱚᱣᱟ ᱠᱩᱸᱫᱟᱹ ᱧᱟᱢ ᱜᱮ ᱵᱟᱭ ᱧᱟᱢᱚᱜ ᱠᱟᱱᱟ, ᱟᱨ ᱱᱚᱣᱟ ᱠᱩᱸᱫᱟᱹ, ᱱᱚᱣᱟ ᱫᱮᱥᱤ ᱠᱷᱚᱛᱤᱧ ᱵᱮᱱᱟᱣ ᱠᱷᱟᱹᱛᱤᱨ ᱛᱮ ᱱᱚᱣᱟ ᱠᱩᱸᱫᱟᱹ ᱫᱚ ᱱᱚᱰᱮᱧ ᱟᱹᱜᱩ ᱦᱚᱪᱚ ᱟᱠᱟᱫ ᱠᱤᱱ ᱛᱟᱦᱮᱸᱫ᱾ ᱱᱩᱠᱤᱱ ᱜᱤᱫᱽᱨᱟᱹ ᱢᱟ ᱵᱩᱡᱷᱟᱹᱣ ᱜᱮ ᱵᱟᱹᱠᱤᱱ ᱵᱩᱡᱷᱟᱹᱣ ᱫᱟᱲᱮᱭᱟᱜᱼᱟ᱾ ᱮᱱᱟ, ᱯᱮᱱᱴ ᱫᱚ ᱚᱠᱟᱭᱮᱱ ᱛᱤᱧᱟ? ᱮ ᱵᱟ᱾ ᱪᱮᱫ ᱵᱟᱹᱦᱩᱭᱟ? ᱮ ᱵᱟ, ᱪᱮᱫ ᱢᱟᱥᱮ? ᱦᱚᱸ᱾ ᱪᱚᱰᱤ ᱞᱤᱧ ᱛᱟᱥᱮ ᱞᱮᱫ, ᱵᱟᱹᱞᱤᱧ ᱧᱟᱢᱮᱫ, ᱚᱠᱟ ᱟᱠᱟᱱ ᱛᱟᱯᱮ? ᱪᱮᱫ ᱵᱤᱱ ᱛᱟᱥᱮ ᱞᱮᱫᱼᱟ ᱵᱟᱹᱦᱩ? ᱮ ᱵᱟ, ᱪᱚᱰᱤ᱾ ᱪᱚᱰᱤ? ᱮ ᱵᱟᱹᱦᱩ, ᱚᱱᱟ ᱪᱚᱰᱤ ᱫᱚ ᱪᱮᱫ ᱠᱟᱱᱟ? ᱮ ᱵᱟ, ᱚᱱᱟ ᱫᱚ ᱚᱱᱮ ᱦᱩᱰᱤᱧ ᱦᱩᱰᱤᱧᱟᱜ ᱚᱱᱮ ᱠᱚ ᱦᱚᱨᱚᱜ ᱫᱚ᱾ ᱮ ᱵᱟᱹᱦᱩ, ᱪᱮᱫ ᱠᱚᱵᱤᱱ ᱞᱟᱹᱭᱮᱜᱼᱟ? ᱪᱮᱫ ᱫᱚ ᱦᱩᱰᱤᱧ ᱦᱩᱰᱤᱧᱟᱜ ᱚᱱᱮ ᱠᱚ ᱦᱚᱨᱚᱜ ᱫᱚ? ᱞᱟᱹᱭᱮᱜᱼᱟ ᱵᱤᱱ ᱪᱚᱰᱤ᱾ ᱮ ᱵᱟ, ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱱᱚᱰᱮ ᱠᱚ ᱦᱚᱨᱚᱜ ᱫᱚ ᱱᱚᱰᱮ᱾ ᱮ ᱵᱟᱹᱦᱩ, ᱮ ᱵᱟᱹᱦᱩ, ᱮ ᱵᱟᱹᱦᱩ, ᱮ ᱵᱟᱹᱦᱩ, ᱮ ᱵᱟᱹᱦᱩ, ᱚᱱᱟ ᱠᱚᱫᱚ ᱟᱞᱚᱵᱤᱱ ᱠᱩᱞᱤᱧᱟ ᱥᱮ᱾ ᱮ ᱵᱟᱹᱦᱩ, ᱟᱹᱞᱤᱧ ᱦᱟᱲᱟᱢ ᱦᱚᱲ, ᱚᱱᱟ ᱠᱚᱫᱚ ᱟᱹᱞᱤᱧ ᱞᱤᱧ ᱧᱮᱞ ᱟᱠᱟᱫ? ᱮ ᱫᱩ, ᱵᱟ᱾ ᱚᱱᱟ ᱫᱚ ᱦᱚᱯᱚᱱᱤᱧ ᱛᱟᱠᱚ ᱜᱮ ᱠᱩᱞᱤ ᱠᱚᱵᱤᱱ᱾ ᱦᱳᱭ ᱛᱚᱵᱮ ᱵᱟ, ᱟᱹᱞᱤᱧ ᱞᱮ ᱪᱮᱫ ᱪᱚ ᱯᱟᱞᱮ ᱵᱤᱱ ᱧᱮᱞ ᱟᱠᱟᱫ᱾ ᱱᱩᱭ ᱥᱟᱲᱟ ᱴᱚᱬᱭᱟ ᱫᱚ ᱪᱮᱫ ᱞᱮᱠᱟᱱ ᱠᱩᱲᱤ ᱠᱚᱭ ᱵᱟᱯᱞᱟ ᱠᱚᱜᱼᱟ? ᱥᱟᱲᱟ ᱯᱟᱹᱸᱫᱩᱜ ᱯᱟᱹᱸᱫᱩᱜ ᱵᱟᱹᱦᱩᱭ ᱟᱹᱜᱩ ᱟᱠᱟᱫᱮᱭᱟ᱾ ᱢᱟᱱᱮ ᱦᱚᱧᱦᱟᱨ ᱛᱮᱫ ᱦᱟᱲᱟᱢᱮ ᱫᱮᱠᱷᱟᱣᱟᱭ ᱠᱟᱱᱟ ᱪᱮᱫ ᱢᱟᱥᱮ? ᱞᱟᱡᱟᱣ ᱠᱚᱦᱚᱸ ᱵᱟᱠᱚ ᱵᱩᱡᱷᱟᱹᱣᱟ ᱮᱸᱜᱟᱛ᱾ ᱮ ᱵᱟ, ᱢᱟᱥᱮ ᱱᱚᱰᱮ ᱚᱱᱟ ᱵᱮᱞᱟᱡᱽ ᱵᱩᱛᱟᱹᱢ ᱨᱟᱲᱟ ᱟᱠᱟᱱ ᱛᱟᱹᱞᱤᱧᱟ, ᱵᱩᱛᱟᱹᱢ ᱠᱟᱜ ᱛᱟᱹᱞᱤᱧ ᱵᱤᱱ᱾ ᱪᱷᱤ, ᱪᱷᱤ, ᱪᱷᱤ ᱵᱟᱹᱦᱩ, ᱪᱷᱤ᱾ ᱟᱹᱞᱤᱧ ᱵᱤᱱ ᱵᱷᱮᱡᱟᱭᱮᱫ ᱞᱤᱧᱟ ᱵᱮᱞᱟᱣᱩᱡᱽ ᱨᱮ ᱵᱩᱛᱟᱹᱢ ᱞᱟᱜᱟᱣ? ᱪᱷᱤ᱾ ᱮ ᱵᱟ, ᱟᱹᱵᱤᱱ ᱫᱚ ᱞᱟᱡᱟᱣ ᱠᱚ ᱢᱮᱱᱟᱜ ᱛᱟᱹᱵᱤᱱᱟ ᱥᱮ ᱵᱟᱝᱟ, ᱦᱮᱸ? ᱮ ᱵᱟ, ᱞᱟᱜᱟᱣ ᱠᱟᱜ ᱛᱟᱹᱞᱤᱧ ᱵᱤᱱ, ᱦᱚᱲ ᱠᱚᱠᱚ ᱧᱮᱞ ᱞᱤᱧᱟ᱾ ᱵᱟᱝᱟ, ᱪᱟᱞᱟᱜ ᱵᱤᱱ, ᱤᱱᱠᱟᱹ ᱛᱮᱜᱮ ᱦᱟᱸᱰᱮ ᱵᱚᱠᱚᱧ ᱢᱮᱱᱟᱭᱟ, ᱚᱲᱟᱜ ᱨᱮ ᱵᱚᱠᱚᱧ ᱞᱟᱜᱟᱣ ᱦᱚᱪᱚᱭ ᱵᱤᱱ᱾ ᱮ ᱵᱟ, ᱤᱱᱟᱹ ᱚᱸᱰᱮ ᱥᱮᱴᱮᱨ ᱵᱟᱲᱟ ᱛᱮᱫᱚ ᱵᱩᱡᱩᱨᱚᱜ ᱛᱟᱹᱞᱤᱧᱟ, ᱢᱟᱥᱮ᱾ ᱵᱩᱡᱩᱨᱮᱱ ᱛᱟᱭ ᱡᱟᱦᱟᱸ ᱛᱤᱥ, ᱪᱟᱞᱟᱣ ᱦᱚᱫᱚᱜ ᱵᱤᱱ᱾ ᱪᱟᱞᱟᱣ ᱦᱚᱫᱚᱜ ᱵᱤᱱ᱾ ᱞᱟᱡᱟᱣ ᱦᱚᱸ ᱵᱟᱹᱠᱤᱱ ᱵᱩᱡᱷᱟᱹᱣᱟ᱾ ᱵᱟᱭ ᱞᱟᱜᱟᱣᱮᱫᱼᱟ, ᱦᱟᱯᱮᱧ ᱪᱟᱞᱟᱣ ᱞᱮᱱ᱾ ᱩᱱᱤ ᱵᱟᱹᱦᱩᱭᱟ ᱵᱟᱭ ᱜᱟᱱᱚᱜᱼᱟ᱾ ᱦᱚᱧᱦᱟᱨ ᱠᱚ ᱪᱮᱫ ᱞᱮᱠᱟ ᱠᱚ ᱵᱮᱵᱚᱦᱟᱨ ᱠᱚᱣᱟ, ᱚᱱᱟ ᱦᱚᱸ ᱵᱟᱭ ᱪᱮᱫ ᱠᱟᱣᱫᱟ᱾ ᱟᱨ ᱱᱩᱭ ᱥᱟ ᱴᱚᱭᱦᱟ ᱦᱚᱸ ᱠᱷᱟᱹᱞᱤ ᱱᱩᱭ ᱜᱮ ᱟᱹᱛᱠᱤᱨ ᱟᱹᱜᱩ ᱠᱟᱫᱟ ᱛᱟᱞᱮᱭᱟ᱾ ᱮ ᱜᱚ, ᱪᱮᱫ? ᱢᱟᱥᱮ ᱱᱚᱰᱮ ᱫᱮᱭᱟ, ᱚᱱᱟ ᱵᱩᱛᱟᱹᱢ ᱨᱟᱲᱟ ᱠᱟᱛᱮ ᱞᱟᱜᱟᱣ ᱠᱟᱜ ᱛᱤᱧ ᱢᱮ᱾ ᱵᱩᱛᱟᱹᱢ ᱵᱟ? ᱦᱳᱭ᱾ ᱦᱳᱭ᱾ ᱦᱟᱸᱰᱮ ᱦᱚᱧᱦᱟᱨᱤᱧ ᱞᱟᱹᱭ ᱵᱟᱲᱟ ᱟᱫᱮᱭᱟ, ᱵᱟᱭ ᱞᱟᱜᱟᱣ ᱞᱮᱫ ᱛᱤᱧᱟ᱾ ᱪᱮᱫ ᱮᱢ ᱞᱟᱹᱭ ᱠᱮᱫ? ᱮ ᱜᱚ᱾ ᱦᱚᱧᱦᱟᱨ ᱢᱮᱢ ᱞᱟᱹᱭ ᱵᱟᱲᱟ ᱟᱫᱮᱭᱟ, ᱵᱟᱭ ᱞᱟᱜᱟᱣ ᱞᱮᱫ ᱛᱟᱢᱟ? ᱦᱳᱭ ᱜᱚ, ᱞᱟᱹᱭ ᱟᱫᱤᱧ ᱦᱟᱸᱰᱮ ᱧᱩᱨ ᱮᱢᱟᱱᱚᱜ ᱛᱤᱧᱟ, ᱞᱟᱜᱟᱣ ᱠᱟᱜ ᱛᱤᱧᱟ, ᱵᱟᱭ ᱞᱟᱜᱟᱣ ᱞᱮᱫ᱾ ᱮ ᱜᱚ, ᱩᱱᱟᱹᱜ ᱮᱢ ᱯᱟᱹᱸᱫᱩᱜᱼᱟ ᱥᱮ? ᱟᱢ ᱫᱚ ᱦᱚᱧᱦᱟᱨ ᱢᱮ ᱫᱚ ᱪᱤᱞᱤᱢ ᱵᱷᱟᱹᱵᱤ ᱠᱮᱫᱮᱭᱟ, ᱞᱟᱹᱭ ᱢᱮᱥᱮ? ᱩᱱᱤ ᱯᱟᱨᱟ ᱟᱢ ᱵᱟᱢ ᱡᱚᱴᱮᱫ ᱮᱭᱟ, ᱟᱡ ᱵᱟᱭ ᱡᱚᱴᱮᱫ ᱢᱮᱭᱟ᱾ ᱟᱢ ᱫᱚ ᱩᱱᱟᱹᱜ ᱮᱢ ᱯᱟᱹᱸᱫᱩᱜᱼᱟ ᱥᱮ? ᱪᱷᱤ, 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 ᱪᱷᱤ᱾ ᱤᱧ ᱟᱢ ᱟᱹᱜᱩ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ᱾ ᱥᱟᱞᱟ ᱪᱮᱫᱟᱜ ᱤᱧ ᱟᱹᱜᱩᱣᱟᱱᱟ ᱱᱩᱭ ᱯᱟᱹᱸᱫᱩ ᱵᱟᱹᱦᱩ ᱫᱚ?